ᱞᱚᱠᱷᱢᱤ ᱵᱚᱸᱜᱟᱭ ᱥᱚᱦᱟᱭᱮᱱᱟ ᱫᱮᱵᱽᱠᱤᱥᱳᱨ ᱟᱹᱛᱩ ᱨᱤᱱ ᱥᱟᱱᱛᱟᱲ ᱦᱚᱲ ᱴᱷᱮᱱ᱾ ᱢᱟᱛᱟ ᱞᱚᱠᱷᱢᱤ ᱵᱚᱸᱜᱟ ᱦᱟᱜ ᱟᱥᱤᱨᱵᱟᱫᱽ ᱛᱮ ᱫᱮᱵᱽᱠᱤᱥᱳᱨ ᱟᱹᱛᱩ ᱨᱤᱱ ᱥᱟᱱᱛᱟᱲ ᱠᱚ ᱦᱟᱺᱰᱤ ᱯᱟᱹᱨᱣᱟᱹ ᱧᱩ ᱠᱟᱛᱮ ᱫᱚᱢᱮ ᱠᱚ ᱞᱩᱦᱩᱠ ᱡᱚᱝᱟᱜ ᱠᱟᱱᱟ ᱛᱩᱢᱫᱟᱹᱜ ᱴᱟᱢᱟᱠ ᱟᱛᱮ᱾ ᱢᱤᱫ ᱪᱷᱟᱹᱛᱤᱠ ᱦᱚᱲᱟᱜ ᱩᱥᱠᱟᱹᱣ ᱛᱮ ᱟᱨ ᱩᱱᱤ ᱪᱷᱟᱹᱛᱤᱠᱟᱜ ᱴᱟᱠᱟ ᱛᱮᱜᱮ ᱞᱚᱠᱷᱢᱤ ᱵᱚᱸᱜᱟ ᱠᱟᱛᱮ ᱦᱟᱺᱰᱤ ᱯᱟᱹᱨᱣᱟᱹ ᱧᱩ ᱠᱟᱛᱮ ᱥᱟᱱᱛᱟᱲ ᱠᱚᱠᱚ ᱢᱟᱛᱷᱟᱣ ᱪᱟᱵᱟ ᱟᱠᱟᱱᱟ᱾ ᱢᱮᱱᱮᱜᱼᱟ ᱯᱮ ᱞᱚᱠᱷᱢᱤ ᱜᱮᱥᱮᱫ ᱠᱚ ᱵᱚᱸᱜᱟ ᱠᱮᱭᱟ, ᱢᱮᱱᱠᱷᱟᱱ ᱦᱟᱺᱰᱤ ᱯᱟᱹᱨᱣᱟᱹ ᱫᱚ ᱚᱠᱟ ᱨᱮᱠᱚ ᱧᱩ ᱠᱮᱭᱟ? ᱢᱮᱱᱫᱚ ᱱᱚᱰᱮ ᱢᱤᱫᱴᱟᱝ ᱡᱤᱱᱤᱥ ᱵᱟᱝ ᱯᱮ ᱱᱳᱴᱤᱥ ᱟᱠᱟᱫ ᱱᱚᱣᱟ ᱵᱷᱤᱰᱤᱭᱳ ᱨᱮ᱾ ᱱᱚᱛᱮ ᱨᱮ ᱞᱚᱠᱷᱢᱤ ᱵᱚᱸᱜᱟ ᱦᱩᱭᱩᱜ ᱠᱟᱱᱟ ᱟᱨ ᱦᱟᱱᱛᱮ ᱨᱮ ᱦᱟᱺᱰᱤ ᱯᱟᱹᱨᱣᱟᱹ ᱟᱹᱠᱷᱨᱤᱧᱚᱜ ᱠᱟᱱᱟ ᱟᱨ ᱴᱷᱤᱠ ᱛᱟᱞᱟᱨᱮ ᱱᱩᱠᱩ ᱠᱚ ᱞᱩᱦᱩᱠ ᱡᱚᱝᱟᱜ ᱠᱟᱱᱟ ᱵᱚᱠᱟ ᱥᱟᱱᱛᱟᱲ ᱠᱚ᱾ ᱟᱨ ᱱᱚᱣᱟ ᱫᱚ ᱦᱩᱭ ᱟᱠᱟᱱᱟ ᱢᱚᱭᱩᱨᱵᱷᱚᱸᱡᱽ ᱦᱚᱱᱚᱛ ᱨᱮᱱᱟᱝ ᱵᱟᱨᱤᱯᱚᱫᱟ ᱵᱞᱚᱠ ᱨᱮᱱᱟᱝ ᱥᱚᱝᱠᱷᱟ ᱵᱷᱟᱝᱜᱟ ᱡᱤᱯᱤ ᱨᱮ ᱢᱮᱱᱟᱜ ᱫᱮᱵᱚᱠᱤᱥᱳᱨ ᱟᱹᱛᱩ᱾ ᱚᱱᱟ ᱟᱹᱛᱩ ᱨᱤᱱ ᱥᱟᱱᱛᱟᱲ ᱠᱚᱜᱮ ᱢᱤᱫᱴᱟᱝ ᱪᱷᱟᱹᱛᱤᱠᱟᱜ ᱴᱟᱠᱟ ᱛᱮ ᱟᱨ ᱟᱡᱟᱜ ᱩᱥᱠᱟᱹᱣ ᱛᱮᱜᱮ ᱞᱚᱠᱷᱢᱤ ᱵᱚᱸᱜᱟ ᱠᱟᱛᱮᱫ ᱠᱚ ᱢᱟᱛᱷᱟᱣ ᱪᱟᱵᱟ ᱟᱠᱟᱱᱟ᱾ ᱢᱮᱱᱫᱚ 14 ᱥᱟᱞ ᱜᱟᱱ ᱦᱩᱭᱱᱟ ᱱᱩᱠᱩ ᱠᱚ ᱵᱚᱸᱜᱟ ᱟᱹᱜᱩᱭᱮᱭᱟ᱾ ᱢᱮᱱᱠᱷᱟᱱ 14 ᱥᱟᱞ ᱦᱩᱭᱮᱱ ᱠᱷᱟᱱ ᱫᱚ ᱱᱩᱠᱩ ᱦᱤᱱᱟᱹᱝ ᱠᱚ ᱠᱤᱥᱟᱹᱬ ᱪᱟᱵᱟᱜᱼᱟ ᱟᱨ ᱯᱟᱠᱟ ᱵᱤᱞᱰᱤᱝ ᱵᱮᱱᱟᱣ ᱠᱟᱛᱮᱫ ᱠᱚ ᱜᱟᱹᱰᱤ ᱜᱷᱚᱲᱟ ᱪᱟᱵᱟ ᱠᱮᱭᱟ᱾ ᱢᱮᱱᱠᱷᱟᱱ ᱚᱱᱠᱟ ᱵᱟᱭ ᱦᱩᱭ ᱞᱮᱱᱟ᱾ ᱩᱞᱴᱟᱹ ᱟᱨᱦᱚᱸ ᱟᱠᱚ ᱜᱮ ᱱᱚᱣᱟ ᱞᱚᱠᱷᱢᱤ ᱵᱚᱸᱜᱟ ᱨᱮ ᱥᱚᱢᱚᱭ ᱵᱚᱨᱵᱟᱫ ᱥᱟᱶᱛᱮ ᱟᱠᱚ ᱠᱚ ᱢᱟᱛᱷᱟᱞ ᱪᱟᱵᱟᱜ ᱠᱟᱱᱟ, ᱟᱠᱚᱣᱟᱜ ᱦᱚᱲᱢᱚ ᱵᱚᱨᱵᱟᱫ ᱦᱚᱸ ᱦᱩᱭᱩᱜ ᱠᱟᱱᱟ᱾ ᱢᱮᱱᱠᱷᱟᱱ ᱢᱤᱫᱴᱟᱝ ᱪᱷᱟᱹᱛᱤᱠᱟᱜ ᱠᱟᱛᱷᱟ ᱛᱮᱜᱮ ᱫᱮᱵᱚᱠᱤᱥᱳᱨ ᱟᱹᱛᱩ ᱨᱤᱱ ᱥᱟᱱᱛᱟᱲ ᱠᱚ ᱯᱩᱨᱟᱹ ᱠᱚ ᱵᱚᱨᱵᱟᱫ ᱪᱟᱵᱟ ᱟᱠᱟᱱᱟ᱾ ᱢᱮᱱᱠᱷᱟᱱ ᱫᱮᱵᱚᱠᱤᱥᱳᱨ ᱟᱹᱛᱩ ᱨᱤᱱ ᱢᱟᱹᱡᱷᱤ ᱵᱟᱵᱟ ᱦᱚᱸ ᱱᱚᱣᱟ ᱨᱮ ᱯᱩᱨᱟᱹ ᱯᱷᱩᱞ ᱥᱚᱦᱚᱡᱳᱜᱽ ᱨᱮ ᱢᱮᱱᱟᱜ ᱟᱠᱟᱫᱮᱭᱟ ᱟᱨ ᱯᱷᱩᱞ ᱵᱚᱵᱟᱞ ᱨᱮᱦᱚᱸ ᱢᱮᱱᱟᱜ ᱟᱠᱟᱫᱮᱭᱟ᱾ ᱢᱟᱹᱡᱷᱤ ᱵᱟᱵᱟ ᱡᱟᱦᱟᱸᱭ ᱫᱚ ᱩᱱᱤ ᱱᱤᱛ ᱵᱷᱤᱡᱩᱣᱟᱞ ᱨᱮᱯᱮ ᱧᱮᱞ ᱫᱟᱲᱮᱭᱟᱭ ᱠᱟᱱᱟ᱾ ᱟᱨ ᱢᱟᱹᱡᱷᱤ ᱵᱟᱵᱟ ᱥᱟᱞᱟᱜ ᱢᱮᱱᱟᱜ ᱠᱚᱣᱟ ᱟᱹᱛᱩ ᱨᱤᱱ ᱠᱚᱢᱴᱤ ᱠᱚᱲᱟ ᱠᱚ᱾ ᱢᱮᱱᱠᱷᱟᱱ 14 ᱥᱟᱞ ᱵᱚᱸᱜᱟ ᱠᱟᱛᱮ ᱨᱮᱦᱚᱸ ᱠᱤᱥᱟᱹᱬ ᱢᱟ ᱵᱟᱝ ᱠᱚ ᱠᱤᱥᱟᱹᱬ ᱞᱮᱱᱟ, ᱢᱮᱱᱠᱷᱟᱱ ᱢᱟᱹᱡᱷᱤ ᱵᱟᱵᱟᱣᱟᱜ ᱠᱚᱲᱟᱢ ᱜᱮ ᱯᱟᱞᱮᱫ ᱫᱟᱹᱨᱭᱟᱹ ᱟᱠᱟᱱᱟ ᱟᱨ ᱵᱟᱝᱢᱟ ᱠᱚᱲᱟᱢ ᱛᱟᱭ ᱚᱥᱟᱨ ᱟᱠᱟᱱ ᱞᱮᱠᱟᱭ ᱵᱩᱡᱷᱟᱹᱣᱮᱫᱼᱟ᱾ ᱟᱫᱚ ᱟᱞᱮ ᱟᱹᱛᱩ ᱨᱮ ᱞᱚᱠᱷᱢᱤ ᱵᱚᱸᱜᱟ ᱠᱟᱛᱮᱫ ᱟᱹᱰᱤ ᱥᱚᱠᱛᱚ ᱞᱮ ᱢᱟᱛᱟᱞᱚᱜ ᱠᱟᱱᱟ ᱟᱨ ᱞᱮ ᱞᱩᱦᱩᱠ ᱫᱟᱲᱮᱭᱟᱜ ᱠᱟᱱᱟ᱾ ᱠᱷᱚᱵᱚᱨ ᱱᱚᱣᱟ ᱦᱚᱸ ᱵᱟᱲᱟᱭᱚᱜ ᱠᱟᱱᱟ ᱫᱚ, ᱫᱮᱵᱚᱠᱤᱥᱳᱨ ᱥᱩᱨ ᱥᱩᱯᱩᱨ ᱨᱤᱱ ᱡᱟᱦᱟᱸ ᱛᱤᱱᱟᱹᱝ ᱜᱮ ᱥᱟᱢᱟᱡᱤᱠ ᱟᱹᱜᱩᱣᱟᱹᱱᱫᱟᱨ ᱢᱮᱱᱟᱜ ᱟᱠᱟᱫ ᱠᱚᱣᱟ, ᱩᱱᱠᱩ ᱠᱚ ᱟᱠᱚ ᱟᱹᱛᱩ ᱠᱚ ᱥᱮᱴᱮᱨ ᱞᱮᱱᱟ ᱟᱨ ᱢᱤᱫ ᱫᱩᱯᱲᱩᱵ ᱠᱚ ᱫᱚᱦᱚ ᱞᱮᱫᱼᱟ ᱫᱚ, ᱟᱵᱚᱣᱟᱜ ᱫᱚ ᱞᱚᱠᱷᱢᱤ ᱵᱚᱸᱜᱟ ᱫᱚ ᱵᱟᱝ ᱠᱟᱱᱟ ᱢᱮᱱᱛᱮ ᱟᱨ ᱵᱟᱹᱜᱤ ᱯᱮ ᱢᱮᱱᱛᱮ ᱠᱚ ᱱᱮᱦᱚᱨ ᱞᱮᱫ ᱠᱚᱣᱟ᱾ ᱢᱮᱱᱠᱷᱟᱱ ᱚᱱᱟ ᱟᱹᱛᱩ ᱨᱤᱱ ᱢᱟᱹᱡᱷᱤ ᱵᱟᱵᱟ ᱟᱨ ᱠᱩᱢᱴᱤ ᱠᱚᱲᱟ ᱠᱚ ᱵᱟᱝ ᱠᱚ ᱟᱸᱡᱚᱢ ᱞᱮᱫᱼᱟ ᱟᱨ ᱠᱚ ᱞᱟᱹᱭ ᱞᱮᱫᱼᱟ ᱫᱚ, ᱪᱷᱟᱹᱛᱤᱠ ᱴᱷᱮᱱ ᱠᱷᱚᱱ ᱴᱟᱠᱟ ᱞᱮ ᱟᱹᱜᱩ ᱟᱠᱟᱫᱼᱟ ᱟᱨ ᱟᱡ ᱮ ᱟᱹᱲᱤᱥᱚᱜᱼᱟ ᱵᱟᱝᱠᱷᱟᱱ ᱫᱚ᱾ ᱚᱱᱟᱛᱮ ᱴᱟᱠᱟ ᱟᱹᱜᱩ ᱠᱟᱛᱮ ᱮᱢᱟᱭ ᱠᱟᱱᱟ ᱟᱨ ᱱᱚᱛᱮ ᱦᱟᱺᱰᱤ ᱯᱟᱹᱨᱣᱟᱹ ᱧᱩ ᱠᱟᱛᱮ ᱫᱚᱢᱮ ᱞᱮ ᱞᱩᱦᱩᱠᱚᱜ ᱠᱟᱱᱟ᱾ ᱫᱮᱵᱠᱤᱥᱳᱨ ᱥᱟᱱᱛᱟᱲ ᱠᱚᱣᱟᱜ ᱵᱚᱠᱟ ᱠᱟᱹᱢᱤ ᱧᱮᱞ ᱠᱟᱛᱮ ᱢᱚᱭᱩᱨᱵᱷᱚᱸᱡᱽ ᱨᱮ ᱡᱟᱦᱟᱸ ᱛᱤᱱᱟᱹᱝ ᱜᱮ ᱜᱟᱶᱛᱟ ᱪᱮ ᱟᱹᱜᱩᱣᱟᱹᱱᱫᱟᱨ ᱠᱚᱠᱚ ᱠᱟᱹᱢᱤ ᱠᱟᱱᱟ ᱟᱨ ᱠᱚ ᱞᱟᱹᱭᱮᱫᱼᱟ ᱫᱚ, ᱟᱵᱚ ᱫᱚ ᱥᱟᱨᱱᱟ ᱫᱷᱚᱨᱚᱢ ᱦᱚᱲ ᱠᱟᱱᱟ ᱵᱚ ᱢᱮᱱᱛᱮ, ᱩᱱᱠᱩ ᱠᱚ ᱱᱚᱜᱼᱚᱭ ᱱᱚᱝᱠᱟᱱ ᱜᱷᱚᱴᱚᱱᱟ ᱪᱮᱛᱟᱱ ᱨᱮ ᱜᱩᱨᱩᱛᱚᱨ ᱤᱫᱤ ᱞᱟᱹᱠᱛᱤ ᱠᱟᱱᱟ᱾ ᱟᱨ ᱵᱟᱝᱠᱷᱟᱱ ᱫᱚ ᱱᱟᱛᱮ ᱥᱟᱨᱱᱟ ᱫᱷᱚᱨᱚᱢ ᱞᱟᱹᱭ ᱜᱮᱵᱚ ᱞᱟᱹᱭᱚᱜᱼᱟ, ᱵᱷᱤᱛᱤᱨ ᱫᱚ ᱠᱷᱚᱠᱞᱟ ᱪᱟᱵᱟᱜᱼᱟ᱾ ᱱᱚᱣᱟ ᱵᱷᱤᱡᱩᱣᱟᱞ ᱨᱮ ᱡᱟᱦᱟᱸ ᱜᱤᱫᱟᱹᱨ ᱠᱚᱠᱚ ᱧᱮᱞᱚᱜ ᱠᱟᱱᱟ, ᱱᱩᱠᱩ ᱜᱤᱫᱟᱹᱨ ᱜᱮ ᱟᱨ 14 ᱥᱟᱞ ᱛᱟᱭᱚᱢ ᱫᱚ ᱟᱠᱚ ᱠᱚ ᱢᱮᱱᱟ, ᱟᱞᱮᱨᱤᱱ ᱜᱚᱲᱚᱢ ᱦᱟᱲᱟᱢ ᱥᱟᱞᱟᱜ ᱟᱞᱮ ᱫᱚ ᱞᱚᱠᱷᱢᱤ ᱞᱮ ᱵᱚᱸᱜᱟᱭᱮᱫ ᱛᱟᱦᱮᱸᱫ᱾ ᱚᱱᱟᱛᱮ ᱱᱚᱣᱟ ᱠᱚᱫᱚ ᱥᱮᱫᱟᱭ ᱠᱷᱚᱱ ᱜᱮ ᱦᱩᱭ ᱟᱹᱜᱩ ᱟᱠᱟᱱᱟ ᱪᱮ ᱥᱮᱫᱟᱭ ᱠᱷᱚᱱ ᱜᱮᱠᱚ ᱵᱚᱸᱜᱟ ᱟᱹᱜᱩᱭᱮᱫᱼᱟ᱾ ᱟᱨ ᱩᱱᱠᱩ ᱜᱤᱫᱟᱹᱨ ᱦᱚᱸ ᱛᱟᱭᱚᱢ ᱫᱚ ᱵᱟᱝ ᱠᱚ ᱟᱸᱡᱚᱢᱟ᱾ ᱱᱚᱝᱠᱟ ᱧᱮᱞ ᱧᱮᱞ ᱛᱮᱜᱮ ᱛᱟᱭᱚᱢ ᱫᱚᱠᱚ ᱢᱮᱱᱟ, ᱥᱮᱫᱟᱭ ᱠᱷᱚᱱ ᱜᱮ ᱟᱞᱮ ᱫᱚᱞᱮ ᱵᱚᱸᱜᱟ ᱟᱹᱜᱩᱭᱮᱫᱼᱟ᱾ ᱫᱮᱵᱚᱠᱤᱥᱳᱨ ᱟᱹᱛᱩ ᱨᱤᱱ ᱥᱟᱱᱛᱟᱲ ᱠᱚᱣᱟᱜ ᱵᱚᱠᱟ ᱠᱟᱹᱢᱤ ᱧᱮᱞ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾